ᱮ ᱰᱤᱢᱯᱤ, ᱮ ᱰᱤᱢᱯᱤ᱾ ᱪᱮᱫ? ᱠᱟᱛᱷᱟ ᱟᱸᱡᱚᱢ ᱢᱮᱥᱮ᱾ ᱪᱮᱫ ᱵᱟᱝᱨᱩ? ᱦᱮᱸ? ᱪᱮᱫ? ᱠᱟᱛᱷᱟ ᱦᱚᱸ ᱵᱟᱢ ᱟᱸᱡᱚᱢᱮᱜᱼᱟ, ᱟᱞᱮ ᱚᱲᱟᱜ ᱥᱮᱱ ᱠᱷᱚᱱᱮᱢ ᱚᱰᱚᱠ ᱦᱮᱡ ᱮᱱᱟ, ᱤᱧ ᱚᱸᱰᱮᱧ ᱛᱟᱺᱜᱤ ᱠᱟᱜ ᱢᱮᱭᱟ, ᱟᱢ ᱫᱚᱢ ᱯᱟᱨᱚᱢ ᱜᱚᱫᱚᱜ ᱠᱟᱱᱟ᱾ ᱤᱧ ᱫᱚ ᱪᱮᱫ ᱛᱟᱺᱜᱤᱢ ᱞᱟᱹᱭᱟᱫᱤᱧ ᱛᱟᱦᱮᱸᱫ ᱥᱮ? ᱟᱫᱚ ᱵᱟᱝ ᱨᱮᱦᱚᱸ ᱟᱫᱚ ᱵᱟᱢ ᱨᱚᱲ ᱧᱚᱜ ᱟᱹᱧᱟ᱾ ᱵᱟᱹᱧ ᱨᱚᱲᱟᱢᱟ, ᱟᱢ ᱫᱚ ᱪᱮᱫ ᱤᱧ ᱨᱚᱲᱟᱢᱟ? ᱵᱟᱢ ᱨᱚᱲᱟᱹᱧᱟ? ᱵᱟᱝ᱾ ᱤᱧ ᱫᱚ ᱟᱢ ᱠᱷᱟᱹᱛᱤᱨ ᱤᱧ ᱛᱟᱺᱜᱤ ᱠᱟᱜᱼᱟ, ᱟᱢ ᱫᱚ ᱵᱟᱢ ᱠᱚᱭᱚᱜ ᱟᱹᱧ ᱠᱟᱱᱟ᱾ ᱤᱧ ᱠᱚ ᱵᱟᱹᱧ ᱠᱚᱭᱚᱜ ᱟᱢᱟ᱾ ᱮ ᱴᱤᱢᱯᱤ, ᱮ ᱴᱤᱢᱯᱤ᱾ ᱪᱮᱫ? ᱦᱚᱞᱟ ᱫᱚ ᱚᱠᱟᱛᱮᱢ ᱪᱟᱞᱟᱣ ᱞᱮᱱᱛᱮ? ᱦᱚᱞᱟ? ᱦᱮᱸ? ᱥᱠᱩᱞ᱾ ᱥᱠᱩᱞ ᱨᱮ ᱵᱟᱹᱱᱩᱜ ᱢᱮᱭᱟ, ᱤᱧᱤᱧ ᱯᱟᱱᱛᱮ ᱵᱟᱲᱟ ᱠᱮᱫ ᱢᱮᱭᱟ, ᱵᱟᱢ ᱛᱟᱦᱮᱸ ᱠᱟᱱᱟ᱾ ᱵᱟᱹᱧ ᱛᱟᱦᱮᱸ ᱠᱟᱱᱟ, ᱟᱫᱚ ᱵᱟᱹᱧ ᱪᱟᱞᱟᱣ ᱟᱠᱟᱱ ᱫᱚ ᱪᱤᱠᱟᱹᱛᱮᱧ ᱚᱠᱟᱨᱮᱢ ᱛᱟᱦᱮᱸ ᱠᱟᱱᱟ? ᱚᱱᱛᱮ ᱨᱤᱧ ᱠᱷᱮᱲᱚ ᱡᱚᱝᱟᱜ ᱠᱟᱱ ᱛᱟᱦᱮᱸᱫ᱾ ᱠᱷᱮᱲᱚ ᱨᱮᱜᱮᱢ ᱵᱟᱹᱭ ᱟᱠᱟᱱᱟ? ᱦᱳᱭ᱾ ᱥᱠᱩᱞ ᱦᱚᱸ ᱵᱟᱢ ᱦᱮᱡ ᱟᱠᱟᱱᱟ? ᱵᱟᱝ᱾ ᱤᱧ ᱦᱚᱞᱟ ᱚᱠᱚᱭ ᱥᱟᱞᱟᱜ ᱦᱚᱸ ᱵᱟᱹᱧ ᱠᱷᱮᱲᱚ ᱞᱮᱜᱼᱟ, ᱵᱟᱲᱟᱭᱟᱢ ᱥᱮ? ᱵᱟᱹᱴᱩᱞ, ᱚᱱᱟ ᱫᱚ ᱤᱧ ᱫᱚ ᱪᱮᱫ ᱮᱢ ᱟᱢ ᱜᱤᱧ ᱛᱟᱺᱜᱤ ᱠᱟᱜ ᱢᱮᱭᱟ, ᱛᱤᱱᱟᱹᱜ ᱤᱧ ᱩᱭᱦᱟᱹᱨ ᱠᱮᱫ ᱢᱮᱭᱟ, ᱵᱟᱲᱟᱭᱟᱢ ᱥᱮ? ᱤᱧᱮ ᱩᱭᱦᱟᱹᱨ ᱜᱚᱫ ᱤᱧ ᱠᱟᱱᱟ ᱵᱟᱵᱞᱟ᱾ ᱦᱳᱭ, ᱥᱟᱹᱨᱤ ᱜᱤᱧ ᱩᱭᱦᱟᱹᱨ ᱠᱮᱫ ᱢᱮᱭᱟ᱾ ᱤᱧ ᱠᱚ ᱵᱟᱹᱧ ᱩᱭᱦᱟᱹᱨᱮᱫ ᱢᱮᱭᱟ᱾ ᱟᱢ ᱜᱮᱥᱮ ᱴᱤᱢᱯᱤ ᱵᱟᱢ ᱩᱭᱦᱟᱹᱨᱤᱧ ᱠᱟᱱᱟ, ᱢᱮᱱᱠᱷᱟᱱ ᱤᱧ ᱫᱚ ᱥᱟᱨᱟ ᱜᱷᱟᱹᱲᱤᱧ ᱩᱭᱦᱟᱹᱨᱮᱫ ᱢᱮᱭᱟ᱾ ᱟᱢ ᱡᱩᱫᱤ ᱥᱠᱩᱞ ᱵᱟᱢ ᱥᱮᱱᱚᱜ ᱠᱟᱱᱟ ᱥᱮ, ᱵᱮᱥ ᱜᱮ ᱵᱟᱹᱧ ᱵᱩᱡᱷᱟᱹᱣᱮᱫᱼᱟ᱾ ᱪᱮᱫ ᱠᱷᱟᱹᱛᱤᱨ ᱛᱮ? ᱪᱮᱫ ᱠᱷᱟᱹᱛᱤᱨ? ᱚᱱᱮ ᱡᱮ ᱯᱷᱤᱞᱢ ᱨᱮ ᱵᱟᱢ ᱧᱮᱞ ᱠᱟᱜ ᱠᱚᱣᱟ, ᱩᱱᱠᱩ ᱦᱤᱨᱳ ᱦᱤᱨᱳᱭᱤᱱ ᱠᱚ I love you ᱫᱚ, ᱤᱧ ᱦᱚᱸ ᱟᱢᱤᱧ I love you ᱮᱫ ᱢᱮᱭᱟ᱾ I love you. I love you ᱮᱫ ᱢᱮᱭᱟᱹᱧ ᱥᱟᱹᱨᱤ ᱜᱮ᱾ ᱤᱧ ᱠᱚᱫᱚ ᱟᱢ ᱠᱚ ᱵᱟᱹᱧ I love you. I love you ᱤᱧ ᱢᱮᱥᱮ᱾ ᱤᱧ ᱠᱚ ᱵᱟᱹᱧ I love you ᱢᱮᱭᱟ᱾ ᱪᱮᱫᱟᱜ? ᱤᱧ ᱫᱚ ᱵᱟᱹᱧ I love you ᱢᱮᱭᱟ᱾ ᱤᱧ ᱫᱚ ᱪᱚᱨᱚᱠ ᱵᱟᱹᱧ ᱧᱮᱞᱚᱜ ᱠᱟᱱᱛᱮ? ᱟᱹᱲᱤᱥ ᱜᱮᱢ ᱧᱮᱞᱚᱜ ᱠᱟᱱᱟ, ᱵᱟᱝᱨᱟ ᱜᱮᱛᱮᱢ᱾ ᱵᱟᱝᱨᱟ ᱜᱮᱛᱮ ᱵᱟᱢ ᱠᱩᱥᱤᱭᱟᱹᱧ ᱠᱟᱱᱟ? ᱦᱳᱭ᱾ I love you ᱤᱧ ᱢᱮᱥᱮ, ᱤᱱᱟᱹᱠᱷᱟᱱ ᱥᱟᱶ ᱥᱟᱶ ᱥᱠᱩᱞ ᱞᱟᱝ ᱥᱮᱱᱚᱜᱼᱟ᱾ ᱤᱧ ᱫᱚ ᱟᱢ ᱥᱟᱞᱟᱜ ᱠᱚᱫᱚ ᱵᱟᱹᱧ ᱜᱟᱛᱮᱜ ᱠᱟᱱᱟ᱾ ᱟᱢ I love you ᱦᱚᱸ ᱵᱟᱹᱧ I love you ᱢᱮᱭᱟ᱾ ᱤᱧ ᱫᱚᱧ ᱪᱟᱞᱟᱜ ᱠᱟᱱᱟ᱾ ᱟᱹᱰᱤ ᱡᱳᱨᱮᱢ ᱜᱚᱛᱮ ᱫᱟᱲᱮᱭᱟᱜ ᱠᱟᱱᱟ ᱵᱟᱥᱮ? ᱟᱨ ᱵᱟᱹᱧ ᱜᱚᱛᱮᱭᱟ᱾ ᱠᱷᱟᱹᱞᱤ ᱥᱟᱨᱟ ᱜᱷᱟᱹᱲᱤᱢ ᱜᱚᱛᱮᱭᱮᱜᱼᱟ ᱵᱟᱥᱮ? ᱟᱫᱚ ᱵᱟᱹᱧ ᱜᱚᱛᱮᱭᱟ ᱥᱮ, ᱜᱚᱛᱮ ᱞᱮ ᱵᱟᱲᱟᱭᱟ᱾ ᱜᱚᱛᱮᱢ ᱵᱟᱲᱟᱭᱟ ᱢᱮᱱᱛᱮ ᱡᱟᱦᱟᱱᱟᱜ ᱤᱧ ᱠᱩᱞᱤᱭᱮᱫ ᱢᱮᱭᱟ, ᱜᱚᱛᱮ ᱜᱚᱫ ᱟᱹᱧ ᱠᱟᱱᱟ᱾ ᱟᱫᱚ ᱟᱢ ᱢᱟᱥᱮ ᱜᱚᱛᱮ ᱛᱟᱢ᱾ ᱤᱧ ᱫᱚ ᱵᱟᱹᱧ ᱵᱟᱲᱟᱭᱟ᱾ ᱟᱨ ᱛᱚᱵᱮ ᱡᱮ ᱤᱧ ᱢᱟ ᱠᱷᱟᱱᱤᱧ ᱵᱟᱲᱟᱭᱟ᱾ ᱮ ᱴᱤᱢᱯᱤ, ᱮ ᱴᱤᱢᱯᱤ, ᱱᱩᱭ ᱵᱟᱝᱨᱩ ᱫᱚ ᱟᱹᱰᱤ ᱡᱳᱨᱮ ᱠᱩᱥᱤᱭᱟᱢ ᱠᱟᱱᱟᱭ᱾ I love you Timpi, I love you. ᱮ ᱴᱤᱢᱯᱤ, ᱮ ᱴᱤᱢᱯᱤ᱾ ᱪᱮᱫ? ᱤᱧ ᱦᱚᱸ ᱛᱷᱚᱲᱟ ᱢᱮᱥᱟᱧ ᱢᱮᱥᱮ᱾ ᱟᱢ ᱠᱚᱫᱚ ᱵᱟᱞᱮ ᱢᱮᱥᱟ ᱢᱮᱭᱟ, ᱚᱴᱷᱚᱜ ᱢᱮ ᱫᱚ ᱟᱯᱲᱟᱜ᱾ ᱯᱤᱱᱴᱩ, ᱤᱧ ᱵᱤᱱ ᱢᱮᱥᱟᱭᱤᱧᱟ? ᱵᱟᱝᱟ, ᱯᱤᱱᱴᱩ, ᱵᱟᱞᱟᱝ ᱢᱮᱥᱟᱭᱟ ᱱᱩᱭ᱾ ᱯᱤᱱᱴᱩᱭ ᱞᱟᱹᱭᱮᱜᱼᱟ, ᱠᱷᱟᱹᱲᱟᱹᱭᱟ ᱵᱚᱱ, ᱦᱳᱭ? ᱢᱤᱫ ᱛᱮᱵᱚᱱ ᱠᱷᱟᱹᱲᱟᱹᱭᱟ? ᱵᱟᱞᱟᱝ ᱢᱮᱥᱟᱭᱟ ᱱᱩᱭ, ᱦᱮᱱᱟᱝ I love you ᱞᱟᱹᱭ ᱠᱟᱫᱤᱧᱟ᱾ ᱵᱟᱢ ᱢᱮᱥᱟᱭᱤᱧᱟ ᱤᱧ ᱫᱚ? ᱵᱟᱝ᱾ ᱦᱮᱸ? ᱪᱮᱫᱟᱜ ᱮᱢ I love you ᱞᱟᱹᱭ ᱠᱟᱫᱤᱧᱟ ᱱᱩᱭ? ᱵᱟᱭ I love you ᱠᱟᱫᱤᱧ ᱛᱮ ᱤᱧ ᱵᱟᱹᱧ ᱠᱷᱮᱲᱟᱧ ᱢᱮᱥᱟᱭ ᱠᱟᱱᱟ᱾ ᱚᱠᱚᱭ ᱠᱚ I love you ᱢᱮᱠᱷᱟᱱ ᱩᱱᱠᱩ ᱥᱟᱞᱟᱜ ᱫᱚ ᱵᱟᱢ ᱠᱷᱮᱲᱟᱭ ᱛᱮ? ᱵᱟᱝᱟ᱾ ᱦᱮᱸ? ᱩᱦᱩᱸ᱾ ᱟᱨ ᱱᱤᱛᱮᱢ ᱠᱷᱮᱲᱟᱭᱮᱜᱼᱟ, ᱱᱤᱭᱟᱹ ᱯᱚᱨᱮ ᱫᱚᱢ ᱪᱤᱠᱟᱹᱭ ᱛᱮ? ᱤᱧ ᱡᱟᱦᱟᱸ ᱛᱮᱜᱤᱧ ᱪᱟᱞᱟᱜᱼᱟ᱾ ᱞᱟᱹᱭ ᱢᱮᱥᱮ᱾ ᱢᱮᱨᱚᱢ ᱪᱟᱹᱰᱤᱭᱟᱹ ᱦᱚᱸ ᱤᱧ ᱪᱟᱞᱟᱜᱼᱟ, ᱩᱪᱟᱹᱲ᱾ ᱢᱮᱨᱚᱢ ᱪᱟᱹᱰᱤᱭᱟᱹ? ᱦᱳᱭ, ᱩᱪᱟᱹᱲ ᱦᱚᱴᱚ ᱟᱠᱚᱣᱟᱹᱧ᱾ ᱩᱪᱟᱹᱲ ᱦᱚᱴᱚ ᱟᱠᱚᱣᱟᱢ? ᱦᱳᱭ᱾ ᱢᱤᱫᱴᱟᱝ ᱠᱟᱛᱷᱟ ᱛᱟᱦᱮᱸ ᱠᱟᱱᱟ, ᱟᱸᱡᱚᱢ ᱢᱮᱥᱮ᱾ ᱪᱮᱫ ᱠᱟᱛᱷᱟ? ᱦᱮᱸ? ᱪᱮᱫ ᱠᱟᱛᱷᱟ? ᱦᱚᱞᱟᱱᱟᱜ ᱠᱟᱛᱷᱟ ᱜᱮ᱾ ᱦᱚᱞᱟᱱᱟᱜ ᱠᱟᱛᱷᱟ? ᱤᱧ ᱫᱚ ᱵᱟᱹᱧ ᱠᱩᱥᱤᱭᱟᱢᱟ ᱟᱢ ᱠᱚᱫᱚ, ᱵᱟᱹᱧ I love you ᱢᱮᱭᱟ ᱟᱢ ᱠᱚᱫᱚ᱾ ᱵᱟᱝᱟ? ᱵᱟᱝᱟ᱾ ᱪᱟᱞᱟᱜ ᱢᱮ ᱫᱩ᱾ ᱟᱨ ᱵᱟᱝᱠᱷᱟᱱ ᱫᱚ? ᱜᱚᱛᱮ ᱢᱟᱞᱟᱝ᱾ ᱦᱮᱸ? ᱪᱟᱞᱟᱜ ᱠᱟᱱᱟᱢ ᱥᱮ? ᱪᱟᱞᱟᱜ ᱢᱮ ᱞᱚᱜᱚᱱ, ᱚᱲᱟᱜ ᱦᱚᱲᱤᱧ ᱦᱚᱦᱚ ᱟᱠᱚᱣᱟ ᱦᱟᱸᱜ, ᱚᱠᱟ ᱞᱮᱠᱟᱢ ᱵᱩᱡᱷᱟᱹᱧ ᱠᱟᱱᱟ᱾ ᱵᱟᱝᱟ ᱴᱤᱢᱯᱤ, ᱵᱟᱝᱟ᱾ ᱟᱞᱚᱢ ᱦᱚᱦᱚ ᱟᱠᱚᱣᱟ ᱚᱲᱟᱜ ᱦᱚᱲ ᱫᱚ, ᱤᱧ ᱫᱩᱧ ᱥᱮᱱᱚᱜ ᱠᱟᱱᱟ᱾ ᱩᱴᱷᱟᱹᱜ ᱢᱮ ᱫᱩ᱾ ᱦᱳᱭ, ᱥᱮᱱᱚᱜ ᱠᱟᱹᱱᱟᱹᱧ᱾ ᱪᱟᱞᱟᱜ ᱢᱮ᱾ ᱱᱩᱭ ᱴᱤᱢᱯᱤ ᱫᱚ ᱥᱟᱨᱟ ᱜᱷᱟᱹᱲᱤ ᱜᱮ ᱚᱱᱟ ᱜᱚᱛᱮ ᱛᱮᱜᱮ ᱵᱷᱟᱜᱟᱭᱤᱧ ᱠᱟᱱᱟᱭ᱾ ᱤᱧ ᱜᱚᱛᱮ ᱵᱟᱹᱧ ᱵᱟᱲᱟᱭ ᱛᱮ ᱪᱮᱫ ᱦᱚᱸ ᱵᱟᱹᱧ ᱪᱤᱠᱟᱹ ᱫᱟᱲᱮᱭᱟᱭ ᱠᱟᱱᱟ᱾ ᱦᱟᱯᱮ, ᱤᱧ ᱦᱚᱸ ᱜᱚᱛᱮᱧ ᱯᱟᱹᱨᱠᱟᱹᱜᱼᱟ ᱟᱨ ᱪᱟᱞᱟᱣ ᱠᱟᱛᱮ ᱟᱡ ᱦᱚᱧ ᱜᱚᱛᱮᱭᱟᱭᱟ᱾ ᱤᱱᱟᱹ ᱠᱷᱟᱱ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨᱤᱧ ᱢᱮᱛᱟᱭᱟ, "ᱟᱢ ᱮᱠᱞᱟ ᱜᱮ ᱜᱚᱛᱮᱢ ᱵᱟᱰᱟᱭᱟ, ᱤᱧ ᱫᱚ ᱵᱟᱹᱧ ᱵᱟᱰᱟᱭᱟ?" ᱤᱧ ᱦᱚᱧ ᱵᱟᱰᱟᱭ ᱜᱮᱭᱟ᱾ ᱦᱟᱯᱮᱧ ᱯᱟᱹᱨᱠᱟᱹᱣ ᱞᱮᱱ ᱜᱮ, ᱱᱤᱭᱟᱹ ᱛᱟᱭᱚᱢ ᱦᱟᱸᱜ ᱢᱮᱨᱚᱢ ᱪᱟᱹᱰᱤᱭᱟᱹ ᱥᱮᱱᱚᱜᱼᱟᱭ, ᱚᱸᱰᱮ ᱦᱟᱸᱜ ᱟᱫᱚᱧ ᱜᱚᱛᱮᱭᱟᱭᱟ᱾ ᱪᱤᱠᱟᱹᱭᱟ ᱱᱚᱸᱰᱮ ᱫᱚ? ᱮ ᱴᱤᱢᱯᱤᱢ ᱵᱚᱛᱚᱨᱮᱱ ᱛᱮ? ᱟᱫᱚ? ᱦᱮᱸ? ᱵᱟᱝᱨᱩ ᱪᱚᱛᱟᱜ ᱫᱚ ᱵᱚᱛᱚᱨ ᱦᱚᱪᱚ ᱠᱤᱫᱤᱧᱟ᱾ ᱮ ᱴᱤᱢᱯᱤ, ᱟᱞᱚᱢ ᱵᱚᱛᱚᱨᱚᱜᱼᱟ, ᱟᱢ ᱯᱟᱸᱡᱟ ᱯᱟᱸᱡᱟ ᱛᱮᱜᱮ ᱱᱚᱛᱮᱧ ᱦᱮᱡ ᱞᱮᱱᱟ, ᱵᱩᱡᱷᱟᱹᱣ? ᱟᱪᱪᱷᱟ, ᱪᱮᱫ ᱠᱟᱛᱷᱟ? ᱪᱮᱫ ᱠᱟᱛᱷᱟ? ᱮᱱᱟᱝ ᱮᱢ ᱞᱟᱹᱭ ᱞᱮᱜᱼᱟ ᱥᱮ ᱢᱮᱨᱚᱢ ᱪᱟᱹᱰᱤᱭᱟᱹᱣ ᱥᱮᱱᱮᱢ ᱥᱮᱱᱚᱜᱼᱟ? ᱦᱳᱭ᱾ ᱟᱯᱮ ᱨᱮᱱ ᱢᱮᱨᱚᱢ ᱢᱟ ᱦᱟᱱᱮ ᱦᱟᱱᱛᱮ ᱨᱮ ᱦᱮᱱᱟᱜ ᱠᱚᱣᱟ᱾ ᱚᱱᱛᱮ ᱨᱮᱜᱮᱧ ᱪᱟᱹᱰᱤᱭᱟᱹᱣ ᱟᱠᱟᱫ ᱠᱚᱫᱚ᱾ ᱚᱱᱛᱮ ᱨᱤᱧ ᱧᱮᱞ ᱠᱮᱫ ᱢᱮᱭᱟ, ᱵᱟᱹᱱᱩᱜ ᱢᱮᱭᱟ, ᱟᱫᱚ ᱱᱚᱰᱮᱢ ᱫᱩᱲᱩᱵ ᱟᱠᱟᱱᱟ ᱵᱟ? ᱦᱳᱭ᱾ ᱯᱟᱸᱡᱟ ᱯᱟᱸᱡᱟ ᱛᱮ ᱟᱢ ᱫᱚ ᱠᱷᱟᱹᱞᱤ ᱤᱧ ᱜᱮ ᱯᱟᱸᱡᱟ ᱵᱟᱲᱟᱧ ᱠᱟᱱᱟ ᱵᱟᱝ? ᱟᱫᱚ ᱴᱤᱢᱯᱤ, ᱡᱟᱦᱟᱸ ᱛᱤᱥ ᱠᱷᱚᱱᱤᱧ I love you ᱠᱟᱜ ᱢᱮᱭᱟ, ᱮᱱ ᱦᱤᱞᱳᱜ ᱠᱷᱚᱱ ᱤᱧ ᱟᱢᱜᱤᱧ ᱯᱟᱸᱡᱟ ᱵᱟᱲᱟᱭᱮᱫ ᱢᱮᱭᱟ᱾ ᱤᱧᱤᱧ ᱢᱮᱛᱟᱜ ᱠᱩᱥᱤᱭᱟᱜ ᱢᱮᱭᱟ ᱯᱟᱨᱟ, ᱤᱧ ᱫᱚ ᱵᱟᱹᱧ I love you ᱮᱫ ᱢᱮᱭᱟ᱾ ᱵᱟᱢ I love you ᱤᱧ ᱜᱮ? ᱵᱟᱝ᱾ ᱦᱮᱸ? ᱵᱟᱝ᱾ ᱵᱟᱢ I love you ᱜᱮ? ᱵᱟᱹᱧ I love you ᱢᱮᱭᱟ, ᱤᱧ ᱠᱚᱫᱚ ᱪᱟᱞᱟᱜ ᱢᱮ ᱫᱩ, ᱱᱚᱰᱮ ᱦᱚᱸᱭ ᱜᱩᱭᱩᱨ ᱜᱩᱭᱩᱨ ᱟᱹᱜᱩ ᱠᱟᱹᱫᱤᱧᱟ᱾ ᱵᱟᱢ ᱨᱚᱯᱚᱲ ᱜᱮ? ᱵᱟᱝ, ᱜᱚᱛᱮ ᱢᱟᱞᱟᱝ ᱧᱮᱞᱟᱢ᱾ ᱢᱟᱥᱮ ᱜᱚᱛᱮ ᱢᱮ᱾ ᱟᱨ ᱢᱤᱫ ᱫᱷᱟᱣ᱾ ᱟᱢ ᱮᱠᱞᱟ ᱜᱮ ᱜᱚᱛᱮᱢ ᱵᱟᱲᱟᱭᱟ? ᱟᱫᱚ ᱟᱢ ᱦᱚᱸᱢ ᱵᱟᱲᱟᱭᱟ ᱥᱮ ᱪᱮᱫ? ᱤᱧ ᱦᱚᱧ ᱜᱚᱛᱮᱭᱟ ᱢᱟ ᱧᱮᱞᱟᱢ᱾ ᱟᱢ? ᱤᱧ ᱦᱚᱧ ᱵᱟᱲᱟᱭ ᱜᱮᱭᱟ᱾ ᱟᱢ ᱦᱚᱸᱢ ᱵᱟᱲᱟᱭᱟ ᱜᱚᱛᱮ? ᱟᱢ ᱮᱠᱞᱟ ᱜᱮᱢ ᱵᱟᱲᱟᱭᱟᱢ ᱞᱟᱹᱭᱮᱜᱼᱟ ᱵᱟ? ᱤᱧ ᱵᱟᱹᱧ ᱵᱟᱲᱟᱭᱟ, ᱠᱚᱲᱟ ᱪᱤᱞᱤᱢ ᱵᱷᱟᱹᱵᱤ ᱠᱟᱹᱫᱤᱧ ᱛᱮ, ᱪᱤᱞᱤᱢ ᱵᱷᱟᱹᱵᱤ ᱠᱟᱹᱫᱤᱧ? ᱠᱚᱲᱟ ᱜᱤᱫᱽᱨᱟᱹ ᱫᱚ ᱵᱟᱠᱚ ᱵᱟᱲᱟᱭᱟ? ᱠᱚᱲᱟ ᱜᱤᱫᱽᱨᱟᱹ ᱠᱚ ᱜᱚᱛᱮ ᱠᱚ ᱵᱟᱠᱚ ᱵᱟᱲᱟᱭᱟ᱾ ᱧᱮᱞᱟᱢ, ᱜᱚᱛᱮᱭᱟᱢᱟᱹᱧ᱾ ᱜᱚᱛᱮᱭᱟᱢ? ᱟᱢ ᱦᱚᱸ ᱜᱚᱛᱮᱢ ᱪᱮᱫ ᱠᱮᱜᱼᱟ? ᱚᱱᱠᱟᱢ ᱜᱚᱛᱮ ᱫᱟᱲᱮᱭᱟᱜᱼᱟ? ᱛᱚᱵᱮ ᱟᱢ ᱚᱠᱟ ᱞᱮᱠᱟᱢ ᱵᱟᱲᱟᱭᱟ? ᱤᱱᱠᱟᱹ ᱜᱮ᱾ ᱤᱧᱟᱹᱜ, ᱧᱮᱞ ᱢᱮ᱾ ᱚᱠᱟ ᱞᱮᱠᱟᱢ ᱢᱚᱱᱮᱧ ᱠᱟᱱᱟ? ᱟᱹᱰᱤ ᱡᱳᱨᱮᱢ ᱜᱚᱛᱮ ᱫᱟᱲᱮᱭᱟᱜ ᱠᱟᱱᱟ᱾ ᱟᱢ ᱢᱟ ᱵᱟᱢ ᱵᱟᱲᱟᱭ ᱛᱟᱦᱮᱸᱫ ᱫᱚ ᱵᱟᱝ ᱨᱩ ᱜᱚᱛᱮ ᱢᱮ᱾ ᱵᱟᱹᱧ ᱵᱟᱲᱟᱭ ᱛᱟᱦᱮᱸᱜᱼᱟ, ᱟᱢ ᱵᱟᱠᱷᱨᱟ ᱛᱮ ᱯᱟᱨᱟ ᱤᱧ ᱥᱟᱯᱲᱟᱣ ᱠᱟᱛᱮ ᱤᱧ ᱦᱮᱡ ᱟᱠᱟᱱᱟ᱾ ᱯᱨᱮᱠᱴᱤᱥ ᱮᱱᱟ ᱢᱟ᱾ ᱯᱨᱮᱠᱴᱤᱥ ᱮᱱᱟ, ᱠᱷᱟᱹᱞᱤ ᱟᱡ ᱜᱮ ᱜᱚᱛᱮ᱾ ᱪᱤᱠᱟᱹᱭᱮᱱᱟᱢ? ᱪᱤᱠᱟᱹᱭᱮᱱᱟᱢ ᱢᱟᱜᱽᱨᱩ, ᱪᱤᱠᱟᱹᱭᱮᱱᱟᱢ? ᱵᱟᱢ ᱵᱟᱲᱟᱭᱟ? ᱦᱟᱯᱮ, ᱦᱟᱯᱮ, ᱴᱷᱤᱠ ᱜᱮᱭᱟ ᱢᱮ ᱦᱟᱸᱜ᱾ Oh no! ᱳ ᱵᱟᱯ ᱨᱮ, ᱚᱱᱮ ᱡᱮ ᱵᱟᱹᱧ ᱜᱚᱛᱮ ᱠᱮᱜᱼᱟ, ᱜᱚᱪᱲᱮ ᱨᱮᱜᱮ ᱢᱚᱪᱟ ᱢᱟ ᱛᱟᱦᱮᱸᱭᱮᱱ ᱛᱤᱧᱟ᱾ ᱚᱱᱟᱛᱤᱧ ᱢᱮᱛᱟᱢ ᱠᱟᱱᱟ, ᱟᱢ ᱫᱚ ᱢᱟᱱᱮ ᱜᱚᱛᱮ ᱚᱠᱚᱭ ᱵᱟᱢ ᱵᱟᱲᱟᱭᱟ ᱥᱮ, ᱟᱢ ᱫᱚ ᱟᱞᱚᱢ ᱜᱚᱛᱮ ᱵᱟᱲᱟᱭᱟ ᱦᱮᱞᱟ᱾ ᱚ ᱦᱚᱸ, ᱚᱱᱟ ᱠᱷᱟᱹᱛᱤᱨ ᱚᱱᱠᱟᱭᱮᱱᱟ ᱵᱟ? ᱟᱫᱚ? ᱱᱤᱛ ᱫᱚ, ᱡᱳᱨ ᱡᱚᱵᱚᱥᱛᱤᱢ ᱯᱩᱨᱟᱹ ᱜᱚᱛᱮ ᱠᱷᱟᱹᱛᱤᱨ ᱛᱷᱟᱯᱟ ᱠᱤᱫᱤᱧ ᱠᱷᱟᱹᱛᱤᱨ ᱵᱮᱥᱮᱱ ᱛᱤᱧᱟ᱾ ᱟᱫᱚ? ᱚᱱᱟ, ᱚᱱᱮ ᱡᱮᱢ ᱵᱮᱥ ᱠᱤᱫᱤᱧᱟ, ᱚᱱᱟ ᱠᱷᱟᱹᱛᱤᱨ ᱛᱮᱜᱮ ᱛᱚ ᱟᱢ ᱪᱤᱢᱯᱤ ᱢᱟ ᱟᱹᱰᱤ ᱡᱳᱨᱤᱧ ᱠᱩᱥᱤᱭᱟᱢ ᱛᱮ I love you ᱢᱤᱭᱟᱹᱧ᱾ ᱵᱩᱡᱷᱟᱹᱣ ᱠᱮᱜᱼᱟᱢ? ᱤᱧ ᱞᱟᱹᱭᱟᱫ ᱢᱮᱭᱟ ᱥᱮ ᱤᱱᱠᱟᱹ ᱫᱚ ᱵᱟᱹᱧ I love you ᱢᱮᱭᱟ? ᱵᱟᱢ I love you? ᱵᱟᱝ᱾ ᱵᱟᱝᱟ ᱴᱤᱢᱯᱤ, I love you ᱞᱟᱹᱭᱟᱹᱧ ᱢᱮᱥᱮ᱾ ᱵᱟᱹᱧ ᱞᱟᱹᱭᱟᱢᱟ, ᱟᱢ ᱪᱟᱞᱟᱜ ᱢᱮ ᱫᱩ ᱟᱯᱲᱟᱜ᱾ ᱵᱟ, ᱵᱟᱹᱧ ᱥᱮᱱᱚᱜᱼᱟ᱾ ᱵᱟᱢ ᱪᱟᱞᱟᱜᱼᱟ ᱛᱚ? ᱵᱟᱹᱧ ᱥᱮᱱᱚᱜᱼᱟ᱾ ᱪᱟᱞᱟᱜ ᱢᱮ ᱫᱩ᱾ ᱵᱟᱹᱧ ᱥᱮᱱᱚᱜᱼᱟ᱾ ᱵᱟᱢ ᱪᱟᱞᱟᱜᱼᱟ ᱛᱚ? ᱤᱧ ᱫᱚ ᱵᱟᱹᱧ ᱦᱚᱭᱟ᱾ ᱮ ᱵᱟ, ᱵᱟᱵᱮ᱾ ᱮ ᱱᱟᱣᱟ ᱱᱟᱣᱟ ᱫᱚᱛᱚ ᱠᱚ ᱦᱟᱛᱟᱣ ᱠᱮᱫᱤᱧᱟ ᱛᱮᱦᱮᱧ ᱫᱚ᱾ ᱦᱟᱯᱮ ᱨᱟᱹᱥᱠᱟᱹ ᱛᱤᱧ ᱮᱱᱮᱡ ᱡᱚᱝᱟᱜ ᱞᱮᱜᱮ᱾ ᱞᱟ ᱞᱟ ᱞᱟ, ᱞᱟ ᱞᱟ ᱞᱟ, ᱞᱟ ᱞᱟ ᱞᱟ, ᱞᱟ ᱞᱟ ᱞᱟ᱾ ᱦᱟᱯᱮᱧ ᱥᱚᱡᱽ ᱞᱮᱱ ᱜᱮ, ᱱᱤᱛᱚᱜ ᱫᱚ ᱠᱷᱩᱵ ᱪᱚᱨᱚᱠ ᱤᱧ ᱧᱮᱞᱚᱜᱼᱟ᱾ Oh no! ᱟᱹᱰᱤ ᱨᱟᱹᱥᱠᱟᱹᱧ ᱵᱩᱡᱷᱟᱹᱣᱮᱜᱼᱟ᱾ ᱴᱤᱢᱯᱤ ᱧᱮᱞ ᱠᱟᱛᱮᱫ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱹᱰᱤ ᱪᱚᱨᱚᱠᱮ ᱧᱮᱞᱚᱜ ᱠᱟᱱᱟᱭ ᱴᱤᱢᱯᱤ ᱛᱮᱦᱮᱧᱚᱜ᱾ ᱱᱟᱣᱟ ᱫᱚᱛᱚᱭ ᱦᱚᱨᱚᱜ ᱠᱟᱜᱼᱟᱭ᱾ ᱛᱤᱱ ᱪᱚᱨᱚᱠ ᱪᱤᱠᱟᱹᱬᱮ ᱧᱮᱞᱚᱜ ᱠᱟᱱᱟᱭ ᱴᱤᱢᱯᱤ᱾ ᱛᱮᱦᱮᱧ ᱫᱩᱧ ᱨᱚᱯᱚᱲ ᱧᱚᱜᱮ ᱜᱮᱭᱟ ᱡᱟᱦᱟᱸ ᱞᱮᱠᱟ ᱨᱮᱜᱮ᱾ ᱮ ᱵᱟᱯ ᱨᱮ, ᱴᱤᱢᱯᱤ ᱫᱚᱭ ᱥᱟᱡᱟᱜ ᱠᱟᱱᱟᱭ᱾ ᱚᱠᱟᱛᱮᱭ ᱥᱮᱱᱚᱜ ᱞᱟᱹᱜᱤᱫ? ᱤᱧ ᱵᱟᱠᱷᱨᱟ ᱜᱮ ᱪᱮᱫ ᱪᱚᱝ ᱮ ᱥᱟᱡᱟᱜ ᱠᱟᱱᱟᱭ᱾ ᱦᱳᱭ, ᱦᱳᱭ, ᱤᱧ ᱵᱟᱠᱷᱨᱟ ᱜᱮ᱾ ᱛᱤᱱᱟᱹᱜ ᱜᱷᱟᱹᱲᱤᱡ ᱱᱩᱭ ᱴᱤᱢᱯᱤ ᱫᱚᱭ ᱥᱟᱡᱟᱜᱼᱟ? ᱮᱱᱟᱝ ᱠᱷᱚᱱᱮ ᱥᱟᱡᱟᱜ ᱠᱟᱱᱟᱭ, ᱵᱟᱭ ᱥᱟᱡᱟᱣ ᱦᱩᱭᱩᱜ ᱠᱟᱱᱟ᱾ ᱮᱦᱮ, ᱟᱨᱟᱜ ᱜᱮ ᱞᱤᱯᱥᱴᱤᱠᱮ ᱞᱟᱜᱟᱣᱮᱫᱼᱟᱭ ᱞᱩᱴᱤ ᱨᱮ᱾ ᱟᱹᱰᱤ ᱪᱚᱨᱚᱠ ᱞᱩᱴᱤ ᱛᱟᱭ, ᱩᱞ ᱵᱤᱞᱤ ᱡᱚᱨᱚᱢ ᱞᱩᱴᱤ᱾ ᱛᱤᱱ ᱪᱚᱨᱚᱠ ᱧᱮᱞᱚᱜ ᱠᱟᱱ ᱛᱟᱭᱟ᱾ ᱠᱷᱟᱹᱞᱤ ᱥᱩᱨ ᱪᱟᱞᱟᱣ ᱠᱟᱛᱮ ᱠᱟᱹᱴᱤᱡ ᱚᱱᱟ ᱞᱩᱴᱤ ᱨᱮ ᱥᱟᱵ ᱥᱟᱱᱟᱧ ᱠᱟᱱᱟ, ᱢᱮᱱᱠᱷᱟᱱ ᱵᱟᱹᱧ ᱥᱟᱦᱚᱥ ᱫᱟᱲᱮᱭᱟᱜ ᱠᱟᱱᱟ᱾ ᱵᱟᱵᱟᱨᱮ, ᱞᱟᱸᱜᱟ ᱪᱟᱵᱟᱭᱮᱱᱟᱹᱧ᱾ ᱦᱟᱯᱮ, ᱱᱤᱛᱚᱜ ᱫᱩᱧ ᱵᱚᱞᱚᱱ ᱜᱮᱭᱟ ᱡᱟᱦᱟᱸ ᱞᱮᱠᱟᱨᱮ᱾ ᱠᱟᱹᱴᱤᱡ ᱤᱧ ᱧᱮᱞ ᱵᱟᱲᱟ ᱞᱮᱠᱚ ᱜᱮ ᱚᱠᱚᱭ ᱠᱚᱠᱚ ᱦᱤᱡᱩᱜ ᱠᱟᱱᱟ᱾ ᱤᱧ ᱵᱚᱞᱚᱱᱟ ᱥᱮ ᱵᱟᱝᱟ, ᱵᱚᱛᱚᱨ ᱫᱷᱟᱨᱟ ᱜᱤᱧ ᱵᱩᱡᱷᱟᱹᱣᱮᱫᱼᱟ᱾ ᱤᱱ ᱦᱤᱞᱳᱜ ᱴᱟᱴᱠᱟ ᱜᱮ ᱟᱡ ᱵᱟᱵᱟᱭ ᱩᱰᱩᱠ ᱞᱮᱱᱟᱭ, ᱛᱮᱦᱮᱧ ᱦᱚᱸ ᱡᱩᱫᱤ ᱟᱡ ᱵᱟᱵᱟᱭ ᱩᱰᱩᱠᱚᱜᱼᱟᱭ, ᱯᱩᱨᱟᱹᱧ ᱜᱚᱱᱰᱚᱜᱳᱞ ᱨᱤᱧ ᱯᱟᱲᱟᱜᱼᱟ ᱦᱟᱸᱜ, ᱫᱟᱞᱤᱧᱟ ᱠᱚ ᱦᱟᱸᱜ᱾ No, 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 no. ᱤᱧ ᱫᱤᱫᱤ ᱞᱟᱹᱭᱱᱟ ᱢᱟᱨᱟ ᱠᱟᱱᱟ ᱵᱟ᱾ ᱦᱟᱛᱮ ᱠᱷᱮᱲᱚᱢ ᱪᱟᱞᱟᱣ ᱞᱮᱱᱟᱢ, ᱨᱩᱣᱟᱹᱲ ᱦᱮᱡ ᱮᱱᱟ ᱵᱟ? ᱤᱥ, ᱮᱢ ᱴᱷᱤᱠᱟᱹ ᱠᱤᱫᱤᱧᱟ ᱵᱟ? ᱭᱟ, ᱞᱟᱹᱭᱤᱱ ᱫᱚ ᱵᱟᱹᱧ ᱢᱟᱨᱟᱭ ᱠᱟᱱᱟ, ᱵᱩᱡᱷᱟᱹᱣ᱾ ᱟᱢ ᱫᱤᱫᱤ ᱥᱚᱡᱚᱜ ᱠᱟᱱᱟᱭ ᱥᱮ, ᱩᱱᱤ ᱠᱚᱭᱚᱜ ᱢᱮ, ᱧᱮᱞᱮ ᱢᱮᱥᱮ, ᱵᱚᱸᱜᱟ ᱠᱩᱲᱤ ᱞᱮᱠᱟᱭ ᱧᱮᱞᱚᱜ ᱠᱟᱱᱟᱭ, ᱠᱚᱭᱚᱜ ᱧᱚᱜ ᱟᱭ ᱢᱮ᱾ ᱧᱮᱞ ᱠᱮᱫᱮᱭᱟᱢ? ᱟᱢ ᱫᱤᱫᱤ ᱯᱩᱨᱟᱹ ᱵᱚᱸᱜᱟ ᱠᱩᱲᱤ ᱞᱮᱠᱟᱭ ᱧᱮᱞᱚᱜ ᱠᱟᱱᱟᱭ, ᱵᱩᱡᱷᱟᱹᱣ᱾ ᱚᱱᱟ ᱠᱷᱟᱹᱛᱤᱨ ᱤᱧ ᱦᱚᱸ ᱠᱟᱹᱴᱤᱡ ᱤᱧ ᱧᱮᱞᱮ ᱠᱟᱱᱟ, ᱠᱟᱹᱴᱤᱡ ᱱᱚᱛᱮ ᱨᱮ ᱛᱤᱸᱜᱩ ᱠᱟᱛᱮ᱾ ᱟᱫᱚᱢ ᱴᱷᱤᱠᱟᱹ ᱩᱛᱟᱹᱨ ᱠᱤᱫᱤᱧᱟ ᱵᱟ? ᱦᱳᱭ᱾ ᱮ ᱯᱷᱚᱛᱮ, ᱟᱞᱚᱢ ᱞᱟᱹᱭᱟᱭᱟ, ᱚᱠᱚᱭ ᱴᱷᱮᱡ ᱦᱚᱸ ᱟᱞᱚᱢ ᱞᱟᱹᱭᱟ, ᱦᱳᱭ᱾ ᱤᱧ ᱵᱟᱵᱟ ᱴᱷᱮᱱᱤᱧ ᱞᱟᱹᱭ ᱢᱮᱭᱟ᱾ ᱟᱢ ᱵᱟᱵᱟ ᱴᱷᱮᱱᱮᱢ ᱞᱟᱹᱭᱟᱹᱧᱟ? ᱦᱮᱸ? ᱥᱟᱹᱨᱤ? ᱦᱮᱸ᱾ ᱮ ᱯᱷᱚᱛᱮ, ᱢᱤᱫᱴᱟᱝ ᱡᱤᱱᱤᱥᱤᱧ ᱟᱹᱜᱩ ᱠᱟᱜᱼᱟ, ᱟᱞᱚᱢ ᱞᱟᱹᱭᱟ, ᱟᱢ ᱵᱟᱵᱟ ᱴᱷᱮᱡ ᱟᱞᱚᱢ ᱞᱟᱹᱭᱟ᱾ ᱟᱹᱰᱤ ᱰᱷᱟᱹᱲᱤᱡ ᱤᱧ ᱟᱹᱜᱩ ᱠᱟᱜᱼᱟ ᱭᱟ, ᱱᱚᱣᱟ ᱢᱤᱫᱴᱟᱝ ᱱᱮ ᱡᱚᱢ ᱢᱮ, ᱡᱚᱢ ᱢᱮ ᱢᱤᱫᱴᱟᱝ᱾ ᱟᱞᱚᱢ ᱞᱟᱹᱭᱟ, ᱡᱚᱢ ᱢᱮ, ᱡᱚᱢ ᱢᱮ᱾ ᱥᱤᱵᱤᱞ ᱠᱟᱱᱟ ᱥᱮ? ᱟᱨᱦᱚᱸᱧ ᱟᱹᱜᱩᱣᱟᱢᱟ, ᱟᱨ ᱡᱩᱫᱤᱢ ᱞᱟᱹᱭᱟ ᱥᱮ, ᱜᱟᱛᱮ ᱦᱚᱸ ᱵᱟᱹᱧ ᱜᱟᱛᱮ ᱢᱮᱭᱟ, ᱟᱨ ᱰᱤᱰᱷᱟᱹᱲᱤᱡ ᱦᱚᱸ ᱛᱤᱥ ᱦᱚᱸ ᱵᱟᱹᱧ ᱮᱢᱚᱜᱼᱟ᱾ ᱰᱤᱰᱷᱟᱹᱲᱤᱡ ᱮᱢ ᱮᱢᱟᱹᱧ ᱨᱮᱦᱚᱸ ᱤᱧ ᱫᱩᱧ ᱞᱟᱹᱭ ᱟᱢᱟ ᱜᱮᱭᱟ ᱤᱧ ᱵᱟᱵᱟ ᱴᱷᱮᱱ᱾ ᱟᱢ ᱵᱟᱵᱟ ᱴᱷᱮᱱᱮᱢ ᱞᱟᱹᱭᱟᱹᱧ ᱜᱮᱭᱟ? ᱦᱮᱸ᱾ ᱮ ᱯᱷᱚᱛᱮ, ᱱᱚᱣᱟ ᱫᱚᱢ ᱜᱚᱫᱽᱫᱟᱨᱤ ᱠᱮᱜᱼᱟ, ᱰᱤᱰᱷᱟᱹᱲᱤᱡ ᱤᱧ ᱮᱢᱟᱜ ᱢᱮᱭᱟ ᱟᱨᱦᱚᱸᱢ ᱞᱟᱹᱭᱟᱹᱧ ᱜᱮᱭᱟ? ᱦᱮᱸ? ᱦᱮᱸ᱾ ᱟᱢ ᱫᱚᱢ ᱵᱷᱟᱹᱵᱤᱭᱮᱜᱼᱟ ᱟᱢ ᱫᱤᱫᱤ ᱥᱟᱞᱟᱜ ᱵᱟᱹᱧ ᱨᱚᱯᱚᱲ ᱫᱟᱲᱮᱭᱟᱜᱼᱟ? ᱱᱤᱛ ᱜᱤᱧ ᱨᱚᱯᱚᱲᱟ, ᱚᱲᱟᱜ ᱨᱮ ᱵᱚᱞᱚ ᱠᱟᱛᱮ ᱤᱧ ᱨᱚᱯᱚᱲᱟ᱾ ᱵᱟᱢ ᱨᱚᱯᱚᱲᱟ? ᱵᱟᱹᱧ ᱨᱚᱯᱚᱲᱟ᱾ ᱵᱚᱞᱚ ᱠᱟᱛᱮ ᱤᱧ ᱨᱚᱯᱚᱲᱟ᱾ ᱱᱤᱛ ᱪᱮᱫ ᱮᱢ ᱫᱷᱟᱢᱠᱟᱱᱤᱧ ᱠᱟᱱᱟ? ᱫᱟᱲᱮᱭᱟᱜ ᱟᱢ ᱤᱧ ᱥᱟᱞᱟᱜ ᱛᱟᱯᱟᱢ ᱨᱮ? ᱦᱳᱭ, ᱛᱟᱦᱟᱜ ᱢᱤᱧ᱾ ᱛᱟᱦᱟᱜ ᱢᱤᱧ᱾ ᱛᱟᱦᱟᱜ ᱫᱚ ᱤᱧ᱾ ᱧᱮᱞ ᱢᱮᱧ ᱴᱷᱮᱞᱟᱣ ᱠᱮᱫ ᱢᱮᱭᱟ᱾ ᱧᱮᱞ ᱢᱮᱭᱟ᱾ ᱤᱧ ᱦᱚᱸᱧ ᱴᱷᱮᱞᱟᱣ ᱠᱮᱫ ᱢᱮᱭᱟ᱾ ᱟᱫᱮᱭᱟ᱾ ᱟᱞᱚᱢ ᱜᱚᱦᱚᱲᱤᱧᱟ, ᱟᱞᱚᱢ ᱜᱚᱦᱚᱲᱤᱧᱟ, ᱤᱧ ᱪᱟᱞᱟᱣ ᱦᱚᱪᱚᱧ ᱢᱮ᱾ ᱵᱟᱹᱧ ᱪᱟᱞᱟᱣ ᱦᱚᱪᱚ ᱟᱢᱟ᱾ ᱵᱟᱢ ᱪᱟᱞᱟᱣ ᱦᱚᱪᱚᱧᱟ? ᱦᱮᱸ? ᱵᱟᱝᱟ᱾ ᱟᱹᱰᱤ ᱡᱳᱨ ᱛᱟᱯᱟᱢ ᱥᱟᱱᱟᱭᱮᱫ ᱢᱮᱭᱟ ᱵᱟᱭᱟ? ᱤᱧ ᱛᱤᱱᱟᱹᱜ ᱤᱧ ᱫᱟᱲᱮᱭᱟ ᱵᱟᱢ ᱵᱟᱲᱟᱭᱟ ᱟᱢ ᱯᱷᱚᱛᱮ, ᱛᱤᱱᱟᱹᱜ ᱤᱧ ᱫᱟᱲᱮᱭᱟᱢ ᱵᱟᱲᱟᱭᱟ? ᱤᱧ ᱡᱩᱫᱤ ᱱᱤᱛᱤᱧ ᱢᱚᱱᱮᱭᱟ ᱥᱮ, ᱛᱟᱣᱟ ᱩᱛᱟᱹᱨ᱾ ᱚᱠᱚᱭ ᱱᱟ ᱚᱸᱰᱮ ᱫᱚᱠᱚ ᱦᱩᱨᱤ ᱠᱟᱜᱼᱟ? ᱚᱦᱚ, ᱩᱱᱤ ᱵᱟᱝᱨᱩ ᱪᱮᱛᱟᱭ ᱦᱮᱡ ᱟᱠᱟᱱᱟ ᱵᱟ? ᱦᱟᱯᱮ ᱞᱟᱝ ᱮᱢᱟᱢ ᱠᱟᱱᱟ ᱦᱟᱸᱜ ᱟᱢ ᱫᱚ᱾ Oh no! ᱟᱭ ᱵᱟᱝᱨᱩ, ᱟᱭ ᱵᱟᱝᱨᱩ, ᱟᱸᱜᱚᱢ ᱞᱟᱜᱟᱱ᱾ ᱪᱮᱫ ᱨᱮᱭᱟ? ᱮᱭ ᱟᱞᱮ ᱯᱷᱚᱛᱮᱢ ᱫᱟᱞᱮ ᱠᱟᱱᱟ᱾ ᱮ ᱴᱤᱢᱯᱤ, ᱥᱮᱴᱮᱨ ᱱᱟᱢ ᱵᱟ᱾ ᱟᱫᱚ? Oh no! ᱫᱟᱞ ᱫᱚ ᱟᱡ ᱜᱮ ᱢᱟᱲᱟᱝ ᱮ ᱞᱟᱜᱟᱣ ᱟᱠᱟᱱᱟ᱾ ᱟᱡ ᱜᱮ ᱢᱟᱲᱟᱝ ᱮ ᱞᱟᱜᱟᱣ ᱜᱚᱫ ᱠᱟᱱᱟ᱾ ᱟᱢ ᱢᱟᱲᱟᱝ ᱮᱢ ᱞᱟᱜᱟᱣ ᱟᱠᱟᱱᱟ, ᱟᱢᱟᱜ ᱦᱩᱨᱤ ᱜᱮ ᱡᱟᱹᱥᱛᱤ ᱟᱸᱡᱚᱢ ᱟᱠᱟᱱᱟ, ᱦᱮᱸ ᱵᱟᱝ? ᱤᱧᱟᱹᱜ ᱦᱩᱨᱤ? ᱟᱫᱚ? ᱮ ᱯᱷᱚᱛᱮ, ᱚᱠᱚᱭ ᱢᱟᱲᱟᱝ ᱮ ᱞᱟᱜᱟᱣᱮᱱᱟ ᱭᱟ? ᱟᱢ ᱢᱟᱲᱟᱝ ᱥᱮ? ᱟᱢ ᱢᱟᱲᱟᱝ ᱜᱮ᱾ ᱤᱧ ᱢᱟᱲᱟᱝ? ᱪᱮᱞᱮ, ᱟᱞᱮ ᱯᱷᱚᱛᱮ ᱞᱮ ᱟᱢ ᱢᱟᱲᱟᱝ ᱮᱢ ᱞᱟᱜᱟᱣ ᱟᱠᱟᱱᱟ᱾ ᱯᱷᱚᱛᱮ ᱮᱲᱮ ᱞᱟᱹᱭᱮᱜᱼᱟᱭ᱾ ᱰᱤᱰᱷᱟᱹᱲᱤ ᱤᱧ ᱮᱢᱟᱜ ᱢᱮᱭᱟ ᱥᱮ? ᱟᱨᱦᱚᱸ ᱮᱲᱮᱢ ᱞᱟᱹᱭᱮᱜᱼᱟ ᱵᱟ? ᱥᱟᱹᱨᱤ ᱞᱟᱹᱭ ᱢᱮ, ᱚᱠᱚᱭ ᱢᱟᱲᱟᱝ ᱮ ᱞᱟᱜᱟᱣ ᱟᱠᱟᱱᱟ? ᱟᱢ ᱜᱮ ᱢᱟᱲᱟᱝ ᱫᱚ᱾ ᱤᱧ ᱜᱮ? ᱦᱳᱭ᱾ ᱰᱤᱰᱷᱟᱹᱲᱤ ᱠᱚ ᱮᱢ ᱟᱠᱟᱫᱮ ᱩᱱᱤ ᱫᱚ ᱵᱟ? ᱵᱩᱡᱷᱟᱹᱣ ᱠᱮᱜ ᱟᱢ ᱴᱤᱢᱯᱤ? ᱪᱤᱠᱟᱹᱭᱮᱱᱟ? ᱟᱢ ᱵᱟᱠᱷᱨᱟ ᱤᱧ ᱫᱚ ᱰᱤᱰᱷᱟᱹᱲᱤ ᱟᱹᱜᱩᱧ ᱦᱮᱡ ᱞᱮᱱᱟ, ᱵᱩᱡᱷᱟᱹᱣ? ᱟᱢᱤᱧ ᱮᱢᱟᱢᱟ ᱢᱮᱱᱛᱮ ᱟᱹᱜᱩ ᱦᱚᱴᱚᱧ ᱦᱮᱡ ᱞᱮᱱᱟ᱾ ᱚᱲᱟᱜ ᱨᱮ ᱟᱹᱰᱤ ᱜᱟᱱ ᱦᱮᱱᱟᱜ ᱛᱟᱞᱮᱭᱟ, ᱵᱩᱡᱷᱟᱹᱣ? ᱱᱚᱜᱼᱚᱭ ᱰᱤᱰᱷᱟᱹᱲᱤ ᱤᱧ ᱟᱹᱜᱩ ᱟᱫᱚ ᱞᱮᱫᱟ᱾ ᱰᱤᱰᱷᱟᱹᱲᱤ ᱟᱹᱜᱩ ᱜᱮ ᱱᱚᱰᱮᱢ ᱜᱩᱭᱩᱨ ᱜᱩᱭᱩᱨ ᱟᱹᱜᱩ ᱟᱠᱟᱫᱮᱭᱟ ᱵᱟ? ᱦᱮᱡ ᱟᱠᱟᱱᱟᱹᱧ᱾ ᱟᱫᱚ ᱚᱸᱰᱮᱧ ᱮᱢᱟᱢᱟ ᱢᱮᱱᱛᱮ ᱤᱧ ᱵᱚᱞᱚᱱ ᱠᱟᱱ ᱛᱟᱦᱮᱸᱫ ᱴᱟᱹᱴᱤ ᱫᱩᱣᱟᱹᱨ ᱨᱮ, ᱱᱩᱭ ᱦᱮᱡ ᱠᱟᱛᱮ ᱫᱷᱚᱢᱠᱟᱱᱤ ᱜᱚᱫᱤᱧ ᱠᱟᱱᱟᱭ᱾ ᱱᱮ, ᱱᱮ, ᱫᱷᱚᱢᱠᱟᱱᱤ ᱜᱚᱫᱤᱧ ᱠᱟᱱᱟᱭ᱾ ᱞᱟᱹᱭᱮᱫᱟᱭ, "ᱵᱟᱹᱧ ᱠᱟᱛᱷᱟ ᱦᱚᱪᱚᱣᱟᱢᱟ ᱤᱧ ᱫᱤᱫᱤ ᱥᱟᱞᱟᱜ᱾" ᱟᱫᱚ ᱚᱱᱟ ᱠᱷᱟᱹᱛᱤᱨ ᱮ ᱦᱩᱨᱤᱭᱮᱫᱟᱭ᱾ ᱵᱮᱥ ᱵᱩᱡᱷᱟᱹᱜ ᱠᱟᱱᱟ ᱥᱮ? ᱱᱚᱣᱟ ᱢᱟ ᱨᱚᱦᱚᱲ ᱪᱟᱵᱟ ᱟᱠᱟᱱ ᱛᱟᱯᱮᱭᱟ᱾ ᱨᱚᱦᱚᱲᱟᱜ ᱜᱮ ᱟᱹᱰᱤ ᱵᱮᱥ ᱵᱩᱡᱷᱟᱹᱜᱼᱟ᱾ ᱮ ᱴᱤᱢᱯᱤ, ᱮ ᱴᱤᱢᱯᱤ, ᱛᱮᱦᱮᱧ ᱫᱚ ᱱᱟᱣᱟ ᱫᱚᱛᱚ ᱟᱨᱦᱚᱸᱢ ᱥᱟᱡᱟᱣ ᱟᱠᱟᱱᱟ, ᱠᱷᱩᱵ ᱪᱚᱨᱚᱠᱮᱢ ᱧᱮᱞᱚᱜ ᱠᱟᱱᱟ᱾ ᱚᱠᱟᱛᱮᱢ ᱥᱮᱱᱚᱜ ᱞᱟᱹᱜᱤᱫ ᱛᱮ? ᱤᱧ ᱵᱟᱠᱷᱨᱟᱢ ᱥᱟᱡᱟᱣ ᱟᱠᱟᱱᱟ ᱫᱟ? ᱟᱢ ᱵᱟᱠᱷᱨᱟ ᱠᱚᱫᱚ ᱵᱟᱝᱟ᱾ ᱟᱫᱚ? ᱟᱢ ᱵᱟᱝᱨᱩ ᱵᱟᱠᱷᱨᱟ ᱠᱚᱫᱚ ᱵᱟᱹᱧ ᱥᱟᱡᱟᱣ ᱟᱠᱟᱱᱟ᱾ ᱫᱚ ᱚᱠᱚᱭ ᱵᱟᱠᱷᱨᱟ? ᱤᱧ ᱥᱮ ᱦᱳᱭ᱾ ᱟᱞᱮ ᱥᱮᱫ ᱛᱮᱦᱮᱧ ᱤᱧ ᱵᱟᱵᱟ ᱛᱟᱞᱮ ᱟᱞᱮ ᱢᱟᱢᱟ ᱚᱲᱟᱜ ᱞᱮ ᱪᱟᱞᱟᱜ ᱞᱟᱜᱟᱫ᱾ ᱢᱟᱢᱟ ᱚᱲᱟᱜ? ᱟᱫᱚ? ᱟᱫᱚ ᱢᱟᱢᱟ ᱚᱲᱟᱜ ᱞᱮ ᱪᱟᱞᱟᱜ ᱞᱟᱜᱟᱫ, ᱚᱱᱟᱛᱮ ᱪᱚᱨᱚᱠ ᱫᱚᱛᱚ ᱠᱚᱠᱚ ᱦᱟᱛᱟᱣ ᱠᱟᱣᱫᱤᱧᱟ᱾ ᱯᱷᱚᱛᱮ ᱫᱚ ᱵᱟᱯᱮ ᱤᱫᱤᱭᱟ? ᱩᱱᱤ ᱫᱚ ᱛᱟᱦᱮᱸ ᱛᱚ ᱟᱞᱮ ᱵᱩᱰᱷᱤ ᱴᱷᱮᱱ᱾ ᱚ, ᱟᱯᱮ ᱵᱩᱰᱷᱤ, ᱟᱯᱮ ᱥᱩᱢᱩᱝ᱾ ᱛᱤᱥᱮᱢ ᱦᱤᱡᱩᱜ ᱛᱮ? ᱡᱟᱦᱟᱸ ᱛᱤᱥ ᱜᱤᱧ ᱦᱮᱡ ᱮᱱᱟ, ᱢᱟ ᱪᱤᱠᱟᱹᱜ ᱠᱟᱱᱟ? ᱵᱟᱢ ᱞᱟᱹᱭ᱾ ᱪᱮᱫ ᱮᱢ ᱞᱟᱹᱭᱟ ᱢᱟᱢᱟ? ᱤᱧ ᱦᱚᱸ ᱱᱚᱝᱠᱟ ᱟᱢ ᱞᱮᱠᱟᱧ ᱥᱟᱡᱟᱣ ᱫᱟᱲᱮᱭᱟᱜᱼᱟ, ᱤᱧ ᱦᱚᱸ ᱠᱷᱩᱵ ᱪᱚᱨᱚᱠᱤᱧ ᱧᱮᱞᱚᱜᱼᱟ᱾ ᱟᱢᱟᱜ ᱠᱚᱫᱚ ᱦᱩᱭ ᱫᱟᱲᱮᱭᱟᱜᱼᱟ, ᱤᱧ ᱞᱮᱠᱟ ᱦᱚᱸ ᱵᱟᱢ ᱧᱮᱞᱚᱜᱼᱟ᱾ ᱵᱟᱹᱧ ᱧᱮᱞᱚᱜᱼᱟ? ᱟᱢ ᱱᱟᱣᱟ ᱫᱚᱛᱚᱢ ᱠᱤᱨᱤᱧ ᱠᱟᱜ ᱛᱮ ᱟᱹᱰᱤ ᱜᱚᱨᱚᱵᱮᱢ ᱫᱮᱠᱷᱟᱣᱮᱜᱼᱟ᱾ ᱤᱧ ᱜᱮᱥᱮ ᱱᱚᱣᱟ ᱪᱤᱨᱟᱹ ᱧᱚᱜ ᱟᱠᱟᱱ ᱛᱤᱧᱟ, ᱵᱟᱠᱷᱟᱡ ᱫᱚ ᱤᱧ ᱦᱚᱸ ᱱᱟᱣᱟ ᱡᱚᱠᱷᱟᱡ ᱫᱚ ᱱᱚᱣᱟ ᱦᱚᱸ ᱪᱚᱨᱚᱠ ᱜᱮ ᱧᱮᱞᱚᱜ ᱠᱟᱱ ᱛᱟᱦᱮᱸᱫ᱾ ᱦᱮᱸ ᱱᱟ, ᱪᱷᱟᱨ ᱪᱷᱟᱨ ᱪᱤᱨᱟᱹ ᱠᱟᱱ ᱛᱟᱢᱟ ᱵᱟᱝ? ᱪᱷᱟᱨ ᱚᱱᱟ ᱠᱚ ᱪᱷᱟᱨ ᱦᱚᱨᱚᱜ ᱪᱤᱨᱟᱹ᱾ ᱟᱹᱜᱩ ᱠᱟᱜᱼᱟ᱾ ᱪᱮᱫᱟᱜ ᱱᱟᱣᱟ ᱡᱚᱠᱷᱟᱡ ᱱᱚᱝᱠᱟ ᱚᱱᱟ ᱠᱷᱚᱡ ᱦᱚᱸ ᱪᱚᱨᱚᱠ ᱧᱮᱞᱚᱜ ᱛᱟᱦᱮᱸᱫ᱾ ᱟᱢ ᱵᱟᱵᱟ ᱛᱟᱠᱚ ᱫᱚ ᱵᱟᱠᱚ ᱦᱟᱛᱟᱣ ᱟᱢ ᱠᱟᱱᱟ ᱚᱱᱟ ᱫᱚᱛᱚ ᱠᱚ? ᱦᱮᱱᱟᱜᱼᱟ, ᱢᱤᱫᱴᱮᱡ ᱵᱟᱠᱥᱚ ᱨᱮᱠᱚ ᱫᱚᱦᱚ ᱠᱟᱜᱼᱟ᱾ ᱵᱩᱡᱷᱟᱹᱣ ᱠᱮᱜᱼᱟᱢ ᱪᱤᱢᱯᱤ? ᱟᱢ ᱞᱮᱠᱟ ᱥᱟᱡᱟᱜ ᱟᱹᱧ ᱡᱩᱫᱤ ᱥᱮ, ᱤᱧ ᱦᱚᱸ ᱩᱱᱠᱩ ᱦᱤᱨᱳ ᱞᱮᱠᱟᱢ ᱧᱮᱞᱤᱧᱟ, ᱠᱷᱩᱵ ᱪᱚᱨᱚᱠ᱾ ᱟᱢ ᱫᱚ ᱡᱮᱛᱮᱢ ᱥᱟᱡᱟᱜ ᱨᱮᱦᱚᱸ ᱵᱟᱝᱨᱩ ᱞᱮᱠᱟ ᱜᱮᱢ ᱧᱮᱞᱚᱜᱼᱟ᱾ ᱦᱤᱨᱳ ᱞᱮᱠᱟ ᱵᱟᱹᱧ ᱧᱮᱞᱚᱜᱼᱟ? ᱵᱟᱝ ᱵᱟᱝ᱾ ᱱᱤᱛ ᱡᱩᱫᱤᱧ ᱫᱮᱠᱷᱟᱣ ᱟᱢᱟ? ᱪᱮᱫ ᱮᱢ ᱫᱮᱠᱷᱟᱣ ᱟᱹᱧᱟ? ᱟᱹᱲᱤᱥ ᱜᱮᱢ ᱧᱮᱞᱚᱜᱼᱟ ᱟᱢ ᱠᱚᱫᱚ᱾ ᱧᱮᱞ ᱢᱮ ᱚᱠᱟ ᱞᱮᱠᱟᱧ ᱥᱟᱡᱟᱜ ᱠᱟᱱᱟ ᱦᱟᱸᱜ᱾ ᱚᱠᱚᱭ ᱴᱷᱮᱱ ᱪᱟᱞᱟᱜ ᱠᱟᱱᱟ? ᱟᱢ ᱵᱟᱝᱨᱩ ᱠᱚᱫᱚ ᱤᱧᱟᱹᱜ ᱥᱟᱡᱟᱜ ᱠᱟᱛᱮ ᱵᱟᱹᱧ ᱥᱟᱡᱟᱣ ᱦᱚᱪᱚ ᱢᱟ᱾ ᱦᱤᱡᱩᱜ ᱢᱮ᱾ ᱤᱧ ᱵᱟᱵᱟᱧ ᱦᱚᱦᱚ ᱟᱹᱜᱩᱭᱟ᱾ ᱦᱮᱸ? ᱤᱧ ᱵᱟᱵᱟ ᱦᱚᱦᱚ ᱟᱹᱜᱩᱭᱟ᱾ ᱮ, ᱯᱷᱚᱛᱮ, ᱞᱟᱹᱰᱩᱧ ᱠᱤᱨᱤᱧ ᱟᱢᱟ, ᱟᱞᱚᱢ ᱦᱚᱦᱚ ᱟᱹᱜᱩᱭᱟ᱾ ᱠᱟᱹᱴᱤᱡ ᱦᱟᱯᱮᱧ ᱥᱟᱡᱟᱣ ᱦᱩᱭ ᱞᱮᱱ ᱜᱮ᱾ ᱞᱟᱹᱰᱩ ᱫᱚ ᱵᱟᱝᱟ, ᱤᱧ ᱵᱟᱵᱟᱧ ᱦᱚᱦᱚ ᱟᱹᱜᱩᱭ ᱜᱮᱭᱟ᱾ ᱦᱮᱸ? ᱤᱧ ᱵᱟᱵᱟᱧ ᱦᱚᱦᱚ ᱟᱹᱜᱩᱭ ᱜᱮᱭᱟ᱾ ᱟᱢ ᱵᱟᱵᱟᱢ ᱦᱚᱦᱚ ᱟᱹᱜᱩᱭ ᱜᱮᱭᱟ? ᱦᱚᱸ᱾ ᱱᱩᱭ ᱯᱷᱚᱛᱮ ᱫᱚᱭ ᱪᱟᱞᱟᱣ ᱩᱛᱟᱹᱨ ᱮᱱᱟᱭ ᱟᱢ ᱵᱟᱵᱟ ᱦᱚᱦᱚ ᱵᱟ᱾ ᱩᱱᱤ ᱫᱚ ᱥᱟᱹᱨᱤ ᱥᱟᱹᱨᱤ ᱦᱚᱦᱚ ᱩᱛᱟᱹᱨᱮ᱾ ᱩᱱᱤ ᱥᱟᱹᱨᱤ ᱥᱟᱹᱨᱤ ᱜᱮ ᱦᱚᱦᱚᱣᱟᱭ ᱛᱮ᱾ ᱪᱟᱜ ᱢᱮ ᱫᱩ, ᱟᱠᱚ ᱚᱲᱟᱜ ᱪᱟᱞᱟᱜ ᱢᱮ᱾ ᱦᱟᱯᱮ, ᱤᱧ ᱧᱮᱞᱤᱧ ᱢᱮ, ᱪᱚᱨᱚᱠᱤᱧ ᱧᱮᱞᱚᱜ ᱠᱟᱱᱟ ᱥᱮ ᱵᱟᱝ, ᱧᱮᱞᱤᱧ ᱢᱮ᱾ ᱧᱮᱞ ᱢᱮ, ᱛᱤᱱ ᱪᱚᱨᱚᱠᱤᱧ ᱧᱮᱞᱚᱜ ᱠᱟᱱᱟ᱾ ᱪᱮᱫᱟᱜ ᱭᱟᱭ ᱨᱟᱜ ᱠᱮᱜᱼᱟᱭ ᱴᱤᱢᱯᱤ ᱫᱚ? ᱮ ᱴᱤᱢᱯᱤ, ᱵᱟᱹᱧ ᱫᱟᱞ ᱠᱟᱜ ᱢᱮᱭᱟ, ᱪᱮᱫᱟᱜ ᱮᱢ ᱨᱟᱜ ᱠᱮᱜᱼᱟ? ᱪᱮᱫᱟᱜ ᱮᱢ ᱨᱟᱜ ᱠᱮᱜᱼᱟ? ᱪᱚᱨᱚᱠ ᱠᱚᱫᱚ ᱵᱟᱢ ᱧᱮᱞᱚᱜ ᱠᱟᱱᱟ᱾ ᱟᱫᱚ? ᱵᱷᱩᱛ ᱞᱮᱠᱟᱢ ᱧᱮᱞᱚᱜ ᱠᱟᱱᱟ᱾ ᱵᱷᱩᱛ ᱞᱮᱠᱟᱧ ᱧᱮᱞᱚᱜ ᱠᱟᱱᱟ? ᱵᱷᱩᱛ ᱞᱮᱠᱟ ᱵᱟᱝ? ᱮ ᱴᱤᱢᱯᱤ, ᱟᱞᱚᱢ ᱨᱟᱜᱟ, ᱛᱷᱤᱨᱚᱜ ᱢᱮ, ᱛᱷᱤᱨᱚᱜ ᱢᱮ᱾ ᱪᱟᱞᱟᱜ ᱢᱮ ᱞᱚᱜᱚᱱ, ᱵᱟᱝᱠᱷᱟᱱ ᱫᱚ ᱠᱷᱩᱵ ᱡᱳᱨᱤᱧ ᱨᱟᱜᱟ ᱤᱧ ᱫᱚ᱾ ᱛᱟᱦᱚᱸ ᱡᱳᱨᱮᱢ ᱨᱟᱜᱟ? ᱯᱩᱨᱟᱹᱢ ᱵᱚᱛᱚᱨ ᱩᱛᱟᱹᱨᱚᱜ ᱠᱟᱱᱟ᱾ ᱮ ᱵᱟᱯᱟ, ᱱᱩᱭ ᱢᱟ ᱵᱚᱛᱚᱨ ᱪᱟᱵᱟᱭᱮᱱᱟᱭ᱾ ᱠᱩᱠᱢᱩ ᱠᱚᱛᱮ ᱧᱟᱢᱤᱧᱟᱭ ᱦᱟᱸᱜ᱾ ᱮ ᱴᱤᱢᱯᱤ, ᱮ ᱴᱤᱢᱯᱤ, ᱠᱩᱠᱢᱩ ᱛᱮᱢ ᱧᱟᱢᱤᱧ ᱠᱷᱟᱱ ᱟᱢ ᱵᱟᱵᱟ ᱡᱩᱫᱤ ᱠᱩᱞᱤ ᱢᱮᱭᱟ, ᱟᱞᱚᱢ ᱞᱟᱹᱭᱟ ᱤᱧᱟᱹᱜ ᱧᱩᱛᱩᱢ ᱫᱚ᱾ ᱟᱢ ᱞᱟᱹᱭ ᱢᱮ, ᱵᱷᱩᱛ ᱜᱤᱧ ᱧᱮᱞ ᱠᱟᱫᱮᱭᱟ᱾ ᱵᱟᱝᱨᱩ ᱫᱚ ᱵᱟᱹᱧ ᱧᱟᱢ ᱠᱟᱫᱮᱭᱟ, ᱵᱟᱠᱷᱟᱡ ᱞᱟᱹᱭ ᱢᱮ ᱦᱟᱸᱜ, ᱵᱟᱝᱨᱩ ᱜᱮ ᱵᱷᱩᱛ ᱨᱩᱯ ᱛᱤᱧ ᱧᱟᱢ ᱠᱮᱫᱮᱭᱟ᱾ ᱤᱧ ᱪᱟᱞᱟᱜ ᱠᱟᱱᱟ, ᱟᱞᱚᱢ ᱨᱟᱜᱟ, ᱟᱞᱚᱢ ᱨᱟᱜᱟ᱾ ᱯᱩᱨᱟᱹ ᱵᱷᱩᱛ ᱞᱮᱠᱟ᱾ ᱢᱮᱨᱚᱢ ᱵᱚᱛᱚᱨ ᱦᱚᱪᱚᱧ ᱠᱟᱱᱟ, ᱤᱧ ᱵᱟᱵᱟ ᱴᱷᱮᱱ᱾ ᱫᱩᱥᱨᱟᱹ ᱠᱚᱭᱚᱜ ᱢᱮ᱾ ᱵᱟᱹᱧ ᱠᱚᱭᱚᱜ ᱵᱟᱲᱟ ᱢᱮᱭᱟ᱾ ᱯᱩᱨᱟᱹ ᱵᱷᱩᱛ ᱞᱮᱠᱟᱧ ᱥᱟᱡᱟᱣᱮᱱᱟ ᱵᱟ᱾ ᱪᱟᱞᱟᱜ ᱢᱮ ᱞᱚᱜᱚᱱ, ᱵᱟᱠᱷᱟᱱ ᱤᱧ ᱵᱟᱵᱟ ᱦᱤᱡᱩᱜ ᱠᱟᱱᱟ᱾ ᱥᱮᱱᱚᱜ ᱠᱟᱹᱱᱟᱹᱧ, ᱥᱮᱱᱚᱜ ᱠᱟᱹᱱᱟᱹᱧ᱾ ᱜᱟᱯᱟ ᱫᱚ ᱵᱷᱟᱹᱜᱤ ᱴᱷᱤᱠ ᱥᱟᱡᱟᱣ ᱠᱟᱛᱮ ᱤᱧ ᱦᱤᱡᱩᱜᱼᱟ᱾ ᱵᱷᱩᱛ ᱞᱮᱠᱟᱧ ᱥᱟᱡᱟᱣᱮᱱ ᱜᱮᱭᱟ, ᱵᱟᱹᱧ ᱜᱟᱱ ᱞᱮᱜᱼᱟ᱾ ᱦᱮᱥ᱾ ᱮ ᱴᱤᱢᱯᱤ, ᱟᱞᱚᱢ ᱨᱟᱜᱟ, ᱟᱞᱚᱢ ᱨᱟᱜᱟ᱾ ᱥᱮᱱᱚᱜ ᱠᱟᱹᱱᱟᱹᱧ ᱴᱤᱢᱯᱤ, ᱥᱮᱱᱚᱜ ᱠᱟᱹᱱᱟᱹᱧ᱾ ᱵᱚᱛᱚᱨᱚᱜ ᱠᱟᱱᱟᱢ ᱵᱟ? ᱪᱟᱞᱟᱜ ᱢᱮ, ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾